ᱦᱮᱞᱳ, ᱥᱟᱹᱜᱩᱱ ᱥᱮᱛᱟᱜ ᱟᱨ ᱥᱟᱱᱟᱢ ᱠᱚᱜᱮ ᱡᱚᱦᱟᱨ ᱟᱨ ᱥᱟᱹᱜᱩᱱ ᱫᱟᱨᱟᱢ ᱟᱹᱞᱤᱧᱟᱜ ᱱᱤᱭᱩ ᱤᱭᱩᱴᱩᱵᱽ ᱪᱮᱱᱮᱞ ᱛᱮ᱾ ᱟᱯᱮ ᱡᱷᱚᱛᱚ ᱦᱚᱲ ᱪᱮᱫᱠᱟ ᱢᱮᱱᱟᱜ ᱯᱮᱭᱟ? ᱟᱥᱟᱭᱟᱞᱤᱧ ᱡᱷᱚᱛᱚ ᱦᱚᱲ ᱵᱮᱥ ᱛᱮ ᱱᱟᱯᱟᱭ ᱛᱮ ᱢᱮᱱᱟᱜ ᱯᱮᱭᱟ᱾ ᱟᱹᱞᱤᱧ ᱦᱚᱸ ᱵᱮᱥ ᱛᱮᱜᱮ ᱢᱮᱱᱟᱜ ᱞᱤᱧᱟ᱾ ᱟᱨ ᱥᱳᱱᱟ ᱫᱚ ᱱᱤᱛᱚᱜ ᱫᱚ ᱠᱟᱹᱴᱤᱡ ᱜᱤᱛᱤᱡ ᱠᱟᱱᱟᱭ᱾ ᱥᱳᱱᱟ ᱫᱚ ᱛᱮᱦᱮᱧ ᱵᱮᱥ ᱵᱟᱭ ᱵᱩᱡᱷᱟᱹᱣᱟ ᱠᱟᱹᱴᱤᱡ, ᱛᱚ ᱚᱱᱟ ᱠᱷᱟᱹᱛᱤᱨ ᱱᱚᱣᱟ ᱤᱱᱴᱨᱳ ᱫᱚ ᱛᱮᱦᱮᱧ ᱮᱠᱞᱟ ᱜᱮ ᱥᱴᱟᱨᱴ ᱠᱮᱜᱼᱟᱹᱧ᱾ ᱛᱚ ᱦᱟᱯᱮ ᱫᱮᱠᱷᱟᱭ ᱯᱮᱭᱟᱹᱧ ᱥᱳᱱᱟ ᱫᱚ ᱱᱤᱛᱚᱜ ᱪᱤᱠᱟᱹᱭᱮᱫᱟᱭ᱾ ᱪᱚᱞᱚ ᱛᱚᱵᱮ᱾ ᱛᱮᱦᱮᱧ ᱫᱚ ᱤᱧ ᱜᱮ ᱥᱴᱟᱨᱴ ᱠᱮᱜᱼᱟᱹᱧ᱾ ᱥᱳᱱᱟ ᱫᱚ ᱜᱤᱛᱤᱡ ᱠᱟᱱᱟᱭ᱾ ᱪᱤᱠᱟᱹᱭᱮᱫᱟᱢ? ᱟᱨ ᱞᱟᱜᱟᱣ ᱵᱟᱯᱞᱟ ᱵᱷᱤᱰᱤᱭᱳ ᱧᱮᱞ ᱤᱧ᱾ ᱵᱟᱯᱞᱟ ᱵᱷᱤᱰᱤᱭᱳ? ᱞᱟᱹᱭ ᱫᱚᱢ ᱴᱷᱟᱱᱰᱟ ᱞᱟᱜᱟᱣ ᱠᱟᱱᱟ᱾ ᱟᱫᱚ ᱵᱮᱥ ᱵᱟᱭ ᱵᱩᱡᱷᱟᱹᱣᱮᱫ ᱫᱚ ᱤᱧ, ᱚᱱᱟ ᱠᱷᱟᱹᱛᱤᱨ ᱱᱚᱣᱟ ᱧᱮᱞ ᱤᱧ, ᱢᱩᱰ ᱯᱷᱨᱮᱥ ᱤᱧ᱾ ᱪᱮᱫ ᱞᱟᱹᱭᱟᱹᱧ, ᱛᱮᱦᱮᱧ ᱫᱚ ᱥᱮᱛᱟᱜ ᱵᱮᱲᱟ ᱠᱷᱚᱱ ᱜᱮ ᱩᱱᱤ ᱵᱮᱥ ᱵᱟᱭ ᱵᱩᱡᱷᱟᱹᱜᱼᱟᱭ᱾ ᱛᱚ ᱚᱱᱟ ᱠᱷᱟᱹᱛᱤᱨ ᱜᱤᱛᱤᱡ ᱠᱟᱱᱟᱭ ᱮᱠᱷᱚᱱᱳ, ᱵᱟᱝᱠᱷᱟᱱ ᱩᱱᱤ ᱫᱚ 5ᱴᱟ ᱨᱮ ᱵᱮᱨᱮᱫ ᱠᱟᱛᱮ ᱢᱚᱨᱱᱤᱝ ᱣᱟᱠ ᱪᱟᱞᱟᱣ ᱠᱟᱛᱮ ᱟᱡᱟᱜ ᱢᱚᱨᱱᱤᱝ ᱨᱩᱴᱤᱱ ᱟᱞᱜᱟ ᱜᱮᱛᱟᱭᱟ᱾ ᱛᱮᱦᱮᱧ ᱫᱚ ᱤᱧ ᱩᱱᱤᱭᱟᱜ ᱰᱤᱭᱩᱴᱤ ᱠᱚᱨᱟᱭ, ᱤᱧ ᱩᱱᱤ ᱤᱧᱟᱜ ᱰᱤᱭᱩᱴᱤ ᱠᱚᱨᱟᱭ᱾ ᱛᱟᱭ ᱛᱚ? ᱤᱧ ᱵᱮᱥ ᱵᱟᱝ ᱵᱩᱡᱷᱟᱹᱣᱤᱧ ᱛᱚ, ᱟᱫᱚ ᱯᱟᱸᱡᱟᱧ ᱠᱟᱱᱟ, ᱚᱠᱟᱭᱮᱱᱟᱭ ᱛᱮᱦᱮᱧ ᱫᱚ? ᱡᱚᱢᱟᱢ? ᱢᱮᱜᱤ᱾ ᱞᱟᱹᱭᱮᱫᱼᱟᱭ ᱵᱮᱥ ᱵᱟᱭ ᱵᱩᱡᱷᱟᱹᱣᱟ, ᱚᱱᱟ ᱠᱷᱟᱹᱛᱤᱨ ᱢᱮᱜᱤ ᱡᱚᱢᱟᱭ᱾ ᱛᱚ ᱢᱮᱜᱤ ᱫᱚ ᱚᱲᱟᱜ ᱨᱮ ᱵᱟᱹᱱᱩᱜᱼᱟ, ᱠᱤᱨᱤᱧ ᱪᱟᱞᱟᱜ ᱦᱩᱭᱩᱜᱼᱟ ᱫᱚᱠᱟᱱ᱾ ᱛᱚ ᱢᱮᱜᱤ ᱠᱤᱨᱤᱧ ᱟᱹᱜᱩ ᱞᱮᱜᱤᱧ, ᱛᱟᱨᱯᱚᱨᱮ ᱢᱮᱜᱤ ᱵᱮᱱᱟᱣ ᱠᱟᱛᱮ ᱥᱳᱱᱟᱭ ᱮᱢᱟᱭ ᱠᱟᱹᱱᱟᱹᱧ᱾ ᱥᱳᱱᱟ ᱢᱩᱰ ᱠᱟᱹᱴᱤᱡ ᱵᱮᱥ ᱵᱟᱹᱱᱩᱜ ᱛᱟᱭᱟ, ᱚᱱᱟ ᱠᱷᱟᱹᱛᱤᱨ ᱤᱧ ᱞᱟᱹᱭ ᱠᱤᱧ ᱪᱚᱞᱚ ᱪᱷᱟᱫᱽ ᱥᱮᱱ ᱠᱟᱹᱴᱤᱡ ᱫᱟᱬᱟᱱ ᱦᱮᱡ ᱞᱮᱜᱮᱞᱤᱧ᱾ ᱛᱚ ᱚᱱᱟ ᱠᱷᱟᱹᱛᱤᱨ ᱱᱤᱛᱚᱜ ᱪᱷᱟᱫᱽ ᱨᱮ ᱪᱟᱞᱟᱜ ᱠᱟᱱᱟᱞᱤᱧ᱾ ᱪᱷᱟᱫᱽ ᱥᱮᱴᱮᱨ ᱮᱱᱟᱞᱤᱧ᱾ ᱥᱤᱛᱩᱝ ᱡᱚᱢ ᱦᱮᱡ ᱠᱟᱱᱟᱞᱤᱧ ᱠᱟᱹᱴᱤᱡ ᱪᱩᱞᱩᱝ, ᱟᱨ ᱦᱟᱱᱛᱮ ᱨᱮ ᱠᱚᱭᱚᱜ ᱠᱟᱭ ᱥᱳᱱᱟ, ᱩᱱᱠᱩᱣᱟᱜ ᱵᱟᱲᱜᱮ ᱨᱮ ᱟᱹᱰᱤ ᱪᱚᱨᱚᱠ ᱟᱲᱟᱜ ᱠᱚ ᱪᱟᱥ ᱟᱠᱟᱫ ᱠᱚ, ᱟᱹᱰᱤ ᱪᱚᱨᱚᱠ᱾ ᱦᱮᱸ, ᱢᱩᱱᱜᱟᱹ ᱟᱲᱟᱜ ᱚᱸᱰᱮ, ᱢᱩᱱᱜᱟᱹ ᱟᱲᱟᱜ ᱧᱮᱞ ᱞᱮᱠᱷᱟᱱ ᱜᱮ ᱡᱚᱢ ᱥᱟᱱᱟ ᱜᱮᱭᱟ ᱥᱮ? ᱡᱚᱢ ᱠᱷᱚᱱ ᱡᱟᱹᱥᱛᱤ ᱨᱚᱦᱚᱭ ᱥᱟᱱᱟᱧ ᱜᱮᱭᱟ᱾ ᱫᱟᱨᱮ ᱠᱚ ᱨᱚᱦᱚᱭ ᱟᱹᱰᱤ ᱡᱳᱨ ᱠᱩᱥᱤ ᱫᱚ ᱠᱩᱥᱤᱭᱟᱜ ᱜᱮ ᱡᱮ, ᱡᱮᱛᱠᱤ ᱴᱟᱭᱤᱢ ᱧᱟᱢ ᱜᱤᱧ ᱨᱚᱦᱚᱭ ᱫᱚ ᱨᱚᱦᱚᱭ ᱜᱮᱭᱟᱞᱤᱧ᱾ ᱡᱮᱢᱛᱤ ᱧᱮᱞ ᱟᱠᱟᱫ ᱯᱮ ᱢᱤᱫᱴᱮᱡ ᱵᱷᱤᱰᱤᱭᱳ ᱨᱮ, ᱫᱤᱥᱚᱢ ᱵᱤᱨ ᱨᱮ ᱫᱟᱨᱮ ᱨᱚᱦᱚᱭ᱾ ᱦᱳᱭ᱾ ᱛᱤᱥᱚᱜ ᱡᱩᱫᱤ ᱦᱩᱭᱩᱜᱼᱟ, ᱠᱷᱟᱹᱞᱤ ᱫᱟᱨᱮ ᱨᱮᱱᱟᱜ ᱜᱮ ᱢᱤᱫᱴᱤᱡ ᱫᱮᱠᱷᱟᱣ ᱟᱯᱮ ᱡᱮ ᱛᱤᱱᱟᱹᱜ ᱴᱤ ᱫᱟᱨᱮ ᱨᱚᱦᱚᱭ ᱟᱠᱟᱫ᱾ ᱦᱳᱭ᱾ ᱱᱤᱛᱚᱜ ᱪᱟᱞᱟᱜ ᱠᱟᱹᱱᱟᱹᱧ ᱫᱚᱠᱟᱱ ᱥᱳᱱᱟ ᱞᱟᱹᱜᱤᱫ ᱢᱮᱜᱤ ᱠᱤᱨᱤᱧ᱾ ᱥᱟᱢᱟᱝ ᱨᱮᱱᱟᱜ ᱫᱚᱠᱟᱱ ᱨᱮ ᱪᱟᱞᱟᱣ ᱞᱮᱱᱟᱹᱧ, ᱚᱸᱰᱮ ᱫᱚ ᱵᱟᱝ ᱛᱟᱦᱮᱸ ᱞᱮᱱᱟ᱾ ᱛᱚ ᱱᱤᱛᱚᱜ ᱪᱟᱞᱟᱜ ᱦᱩᱭᱩᱜ ᱠᱟᱱᱟ ᱟᱨ ᱢᱤᱫᱴᱟᱝ ᱫᱚᱠᱟᱱ ᱛᱮ᱾ ᱛᱚ ᱪᱚᱞᱚ ᱧᱮᱞ ᱞᱮᱜᱮ ᱵᱚᱱ ᱚᱸᱰᱮ ᱧᱟᱢᱚᱜᱼᱟ ᱥᱮ ᱵᱟᱝᱟ᱾ ᱥᱮᱫᱤᱱ ᱠᱳᱱᱳ ᱡᱤᱱᱤᱥ ᱫᱚᱨᱠᱟᱨ ᱛᱟᱦᱮᱱᱟ, ᱥᱮᱫᱤᱱ ᱫᱚ ᱚᱱᱟ ᱡᱤᱱᱤᱥ ᱫᱚ ᱵᱟᱝ ᱧᱟᱢᱚᱜ ᱜᱮᱭᱟ᱾ ᱱᱚᱣᱟ ᱜᱮ᱾ ᱪᱤᱠᱟᱹᱭᱮᱱᱟ? ᱞᱟᱸᱜᱟᱭᱮᱱᱟᱢ? ᱦᱮᱸ? ᱵᱟᱯ ᱨᱮ, ᱮ ᱦᱮ, ᱦᱚᱴᱚᱜ ᱫᱚ᱾ ᱪᱤᱠᱟᱹᱭᱮᱱᱟᱢ? ᱟᱹᱜᱩ ᱟᱠᱟᱫ ᱢᱮᱜᱤ? ᱢᱮᱜᱤ ᱠᱷᱟᱹᱛᱤᱨ ᱛᱤᱱᱟᱹᱜ ᱥᱟᱺᱜᱤᱧ ᱪᱟᱞᱟᱣ ᱮᱱᱟᱹᱧ, ᱢᱮᱜᱤ ᱵᱟᱝ ᱧᱟᱢ ᱞᱤᱧ᱾ ᱟᱪᱪᱷᱟ, ᱪᱮᱫ ᱟᱹᱜᱩ ᱠᱮᱜ? ᱵᱤᱥᱠᱤᱴ ᱟᱹᱜᱩ ᱠᱮᱜ, ᱛᱚᱣᱟ ᱟᱹᱜᱩ ᱠᱮᱜ ᱟᱨ ᱚᱸᱰᱟ ᱟᱹᱜᱩ ᱠᱮᱜ᱾ ᱱᱩᱭ ᱞᱟᱹᱭ ᱠᱮᱜᱼᱟ ᱠᱤ ᱱᱚᱣᱟ ᱫᱚᱠᱟᱱ ᱨᱮ ᱞᱟᱹᱭ ᱠᱮᱜᱼᱟ, ᱤᱧ ᱵᱟᱵᱟ ᱱᱤᱛᱚᱜ ᱪᱟᱞᱟᱜ ᱠᱟᱱᱟ ᱢᱟᱨᱠᱮᱴ, ᱟᱹᱜᱩᱭᱟ᱾ ᱛᱤᱨᱮ ᱟᱹᱜᱩᱭᱟ ᱱᱤᱛᱚᱜ ᱦᱚᱸ ᱵᱟᱭ ᱟᱹᱜᱩᱭᱟ, ᱴᱷᱤᱠ ᱜᱮᱭᱟ᱾ ᱟᱨ ᱢᱤᱫᱴᱟᱝ ᱦᱩᱭᱩᱜ ᱠᱟᱱᱟ, ᱤᱧ ᱵᱷᱟᱵᱤ ᱠᱤᱧ ᱥᱟᱢᱱᱟ ᱫᱚᱠᱟᱱ ᱪᱟᱞᱟᱜ ᱞᱟᱹᱜᱤᱫ, ᱥᱟᱢᱱᱟ ᱫᱚᱠᱟᱱ ᱨᱮᱦᱚᱸ ᱵᱚᱱᱫ᱾ ᱤᱧ ᱵᱟᱨᱭᱟ ᱯᱮᱭᱟ ᱫᱚᱠᱟᱱ, ᱯᱮᱭᱟ ᱫᱚᱠᱟᱱ ᱨᱮᱜᱮ ᱢᱮᱜᱤ ᱥᱟᱹᱨᱤ ᱜᱮᱥᱮ, ᱢᱮᱜᱤ ᱥᱟᱹᱨᱤ ᱜᱮᱥᱮ, ᱥᱟᱹᱨᱤ ᱜᱮᱥᱮ᱾ ᱚᱠᱚᱭ ᱡᱚᱢᱮᱜᱼᱟ ᱩᱱᱟᱹᱜ ᱢᱮᱜᱤ ᱫᱚ? ᱠᱷᱟᱹᱞᱤ ᱵᱷᱟᱵᱤ ᱟᱢ ᱜᱮ ᱡᱚᱢ ᱦᱚᱲ ᱥᱮ? ᱳ, ᱧᱮᱞᱟᱢ ᱥᱮ ᱯᱩᱨᱟᱹ ᱯᱟᱜᱽᱞᱟ ᱪᱟᱵᱟ ᱟᱠᱟᱱᱟᱹᱧ᱾ ᱦᱚ ᱵᱟᱵᱟ, ᱦᱚ, ᱦᱚ, ᱯᱷᱮᱱ ᱚᱱᱟᱢ ᱠᱟᱹᱱᱟᱹᱧ, ᱯᱷᱮᱱ ᱚᱱᱟᱢ ᱠᱟᱹᱱᱟᱹᱧ᱾ ᱥᱟᱱᱟᱢ ᱠᱚᱜᱮ ᱡᱚᱦᱟᱨ, ᱥᱟᱹᱜᱩᱱ ᱥᱮᱛᱟᱜ ᱡᱚᱛᱚ ᱦᱚᱲ ᱠᱚ᱾ ᱟᱨ ᱱᱩᱭ ᱫᱚ ᱯᱩᱨᱟᱹ ᱪᱮᱫ ᱞᱟᱹᱭ ᱜᱮᱭᱟ ᱠᱚ, ᱠᱟᱪᱨᱟ ᱢᱟᱪᱨᱟ, ᱠᱟᱪᱨᱟ ᱢᱟᱪᱨᱟ ᱪᱷᱩᱴᱟᱹᱣ ᱠᱟᱱᱟᱭ ᱢᱟ ᱥᱟᱞᱟᱜ ᱨᱚᱯᱚᱲ ᱞᱟᱹᱜᱤᱫ᱾ ᱦᱟᱞᱟ, ᱚᱱᱟᱜᱮ ᱯᱩᱨᱟᱹ ᱢᱟᱱᱮ ᱚᱱᱟ ᱠᱷᱟᱹᱛᱤᱨ ᱛᱮᱜᱮ ᱠᱟᱹᱴᱤᱡ ᱪᱩᱞᱩᱝ ᱫᱮᱠᱷᱟᱣ ᱟᱯᱮᱧ ᱠᱷᱟᱹᱛᱤᱨ ᱛᱮᱜᱮ ᱫᱮᱠᱷᱟᱣ ᱟᱯᱮᱧ ᱡᱮ ᱪᱮᱫ ᱪᱤᱠᱟᱹᱭᱮᱫᱼᱟᱭ, ᱧᱮᱞ ᱯᱮ᱾ ᱢᱤᱫ ᱡᱚᱠᱷᱟ ᱪᱮᱫ ᱞᱟᱹᱭ ᱜᱮᱭᱟ ᱠᱚ, ᱚᱱᱟ ᱞᱟᱹᱭ ᱜᱮᱭᱟ ᱠᱚ ᱥᱮ ᱵᱟᱝ ᱞᱟᱹᱭ ᱠᱟᱛᱷᱟ, ᱢᱟ ᱥᱟᱞᱟᱜ ᱨᱚᱯᱚᱲ ᱞᱮᱠᱷᱟᱱ ᱡᱩ ᱮᱠᱥᱟᱭᱤᱴᱢᱮᱱᱴ ᱛᱟᱦᱮᱱ ᱜᱮᱭᱟ, ᱠᱤ ᱯᱟᱜᱽᱞᱤ ᱪᱟᱵᱟᱜ ᱜᱮᱭᱟ᱾ ᱚᱱᱟᱜᱮ ᱪᱚᱞᱚ ᱫᱮᱠᱷᱟᱣ ᱟᱯᱮᱧ ᱪᱮᱫ ᱞᱮᱠᱟ ᱫᱮᱠᱷᱟᱭᱮᱫᱼᱟ᱾ ᱩᱠᱩ ᱩᱠᱩ ᱛᱮ ᱦᱮᱞᱟ, ᱴᱳᱴᱟᱞᱤ ᱱᱚᱣᱟ ᱫᱚ ᱯᱟᱨᱥᱚᱱᱟᱞ ᱥᱤᱠᱨᱮᱴ, ᱚᱠᱚᱭ ᱴᱷᱮᱱ ᱟᱞᱚᱯᱮ ᱞᱟᱹᱭᱟ, ᱵᱟᱠᱷᱟᱱ ᱱᱚᱣᱟ ᱫᱚ ᱯᱩᱨᱟᱹ ᱯᱟᱨᱥᱚᱱᱟᱞ ᱦᱮᱞᱟ, ᱥᱤᱠᱨᱮᱴ ᱠᱟᱱᱟ, ᱵᱟᱝ ᱫᱮᱠᱷᱟᱭ ᱤᱧ ᱡᱮ ᱤᱧ ᱨᱮᱠᱚᱨᱰ ᱜᱮ ᱛᱤᱧ᱾ ᱪᱷᱩᱴᱟᱹᱣ ᱠᱟᱱᱟᱭ, ᱫᱮᱠᱷᱟᱣ ᱟᱯᱮ ᱠᱟᱹᱱᱟᱹᱧ ᱦᱮᱞᱟ᱾ ᱟᱨ ᱵᱟᱯᱤ ᱫᱚ? ᱳᱭ ᱛᱚ, ᱵᱟᱯᱤ ᱵᱤᱞᱤᱧ ᱵᱷᱟᱡᱟᱭᱮᱫ ᱛᱟᱦᱮᱸᱫ, ᱛᱟᱨᱯᱚᱨᱮ ᱩᱱᱤ ᱫᱟᱠᱟᱧ ᱞᱩ ᱟᱫᱮᱭᱟ, ᱛᱟᱨᱯᱚᱨᱮ ᱟᱨ ᱢᱤᱫᱴᱟᱝ ᱵᱤᱞᱤᱧ ᱵᱷᱟᱡᱟᱭᱮᱫ ᱛᱟᱦᱮᱸᱫ᱾ ᱚ ᱦᱚᱸ, ᱵᱩᱡᱽᱞᱟᱢ᱾ ᱟᱨ ᱠᱷᱤᱨᱮ ᱵᱟᱝᱟ, ᱚᱱᱠᱟ ᱫᱚ ᱵᱟᱠᱚ ᱞᱟᱹᱭᱟ ᱠᱚ, ᱟᱢ ᱠᱤ ᱯᱟᱜᱽᱞᱤ ᱜᱮᱭᱟᱢ ᱥᱮ? ᱟᱨ ᱛᱤᱥ ᱦᱤᱡᱩᱜᱼᱟ? ᱦᱟᱯᱮ, ᱦᱟᱯᱮ, ᱯᱚᱢᱯᱤ ᱠᱚᱞᱮ, ᱯᱚᱢᱯᱤ ᱠᱚᱞᱮ᱾ ᱵᱟᱝ, ᱜᱮᱫ ᱠᱮᱫ᱾ ᱵᱟᱝ, ᱠᱟᱴᱟ ᱠᱮᱫ᱾ ᱮᱭ, ᱪᱤᱠᱟᱹᱭᱟᱢ ᱫᱤᱠᱩ ᱫᱤᱫᱤ? ᱩᱠᱩᱨᱤᱡ? ᱪᱤᱠᱟᱹᱭᱟᱢ ᱟᱢ ᱫᱚ? ᱪᱮᱫ ᱦᱚᱸ ᱵᱟᱝ ᱛᱚ᱾ ᱧᱮᱞ ᱟᱢᱟᱜ ᱵᱷᱤᱰᱤᱭᱳ ᱨᱮᱠᱚᱨᱰᱤᱝ ᱮ, ᱟᱞᱟᱝ ᱨᱚᱯᱚᱲ ᱠᱟᱱᱟ ᱞᱟᱝ, ᱚᱱᱟ ᱨᱮᱠᱚᱨᱰᱤᱝ ᱮ᱾ ᱡᱷᱚᱛᱚ ᱦᱚᱲ ᱫᱮᱠᱷᱟᱭᱮᱫ ᱠᱚᱣᱟᱹᱧ ᱪᱮᱫ ᱞᱮᱠᱟ ᱯᱟᱜᱽᱞᱤ ᱞᱮᱠᱟ ᱨᱚᱯᱚᱲ ᱠᱟᱱᱟ᱾ ᱟᱫᱚ ᱮᱱᱟᱝ ᱵᱟᱹᱵᱤᱱ ᱞᱟᱹᱭ ᱫᱤᱧ, ᱦᱚᱭ ᱪᱮᱫ ᱪᱚᱞᱤᱧ ᱥᱟᱡᱟᱣ ᱠᱟᱜ, ᱦᱚᱭᱛᱳ ᱜᱟᱹᱲᱤ ᱞᱮᱠᱟ ᱧᱮᱞᱚᱜ ᱠᱟᱱ ᱫᱚ᱾ ᱴᱨᱮᱱ ᱠᱚ ᱪᱟᱹᱞᱩ ᱞᱮᱱᱠᱷᱟᱱ ᱟᱫᱚ ᱪᱟᱞᱟᱜᱼᱟ᱾ ᱚ, ᱴᱨᱮᱱ ᱠᱚ, ᱴᱨᱮᱱ ᱫᱚ ᱟᱨ ᱵᱟᱝ ᱪᱟᱹᱞᱩᱜᱼᱟ᱾ ᱚᱱᱠᱟ ᱜᱮ ᱦᱤᱡᱩᱜ ᱠᱟᱱᱟ᱾ ᱤᱧ ᱪᱟᱞᱟᱣ ᱞᱮᱱᱠᱷᱟᱱ ᱟᱨᱚ ᱦᱚᱲ ᱠᱚ ᱧᱮᱞᱤᱧᱟ, ᱤᱧ ᱠᱚ, ᱦᱚᱲ ᱠᱚ ᱧᱮᱞ ᱞᱮᱠᱷᱟᱱ ᱞᱟᱹᱭᱟ ᱡᱮ ᱜᱟᱹᱲᱤ ᱫᱚ ᱚᱠᱟ ᱠᱷᱚᱱᱟᱜ ᱦᱮᱡ ᱮᱱᱟ? ᱵᱟᱠᱚ ᱞᱟᱹᱭᱟ᱾ ᱥᱳᱱᱟ ᱵᱷᱤᱰᱤᱭᱳ ᱛᱮᱦᱮᱧ ᱧᱮᱞ ᱠᱮᱜᱼᱤᱧ, ᱥᱳᱱᱟ ᱪᱮᱫ ᱞᱟᱹᱭ ᱠᱮᱜᱼᱟᱭ ᱡᱮ ᱢᱟ ᱥᱟᱞᱟᱜ ᱨᱚᱯᱚᱲ ᱞᱮᱠᱷᱟᱱ ᱱᱟᱠᱤ ᱡᱚᱛᱚ ᱦᱚᱲ ᱯᱟᱜᱽᱞᱤᱜ ᱜᱮᱭᱟ ᱠᱚ᱾ ᱟᱯᱮ ᱜᱮ ᱞᱟᱹᱭ ᱯᱮ, ᱥᱳᱱᱟ ᱥᱟᱞᱟᱜ ᱛᱤᱱᱟᱹᱜ ᱦᱚᱲ ᱥᱚᱦᱚᱢᱚᱛᱤ ᱠᱟᱱᱟ ᱯᱮ ᱡᱮ ᱢᱟ ᱥᱟᱞᱟᱜ ᱨᱚᱲ ᱞᱮᱠᱷᱟᱱ ᱜᱮ ᱡᱚᱛᱚ ᱦᱚᱲ ᱯᱟᱜᱽᱞᱤᱜ ᱜᱮᱭᱟ ᱠᱚ? ᱡᱩᱫᱤ ᱟᱯᱮ ᱥᱳᱱᱟ ᱥᱟᱞᱟᱜ ᱥᱚᱦᱚᱢᱚᱛᱤᱜ ᱠᱟᱱᱟ ᱯᱮ, ᱛᱚ ᱚᱱᱟ ᱦᱚᱸ ᱡᱟᱱᱟᱧ ᱯᱮ᱾ ᱟᱨ ᱮᱪᱷᱟᱲᱟᱣ ᱡᱩᱫᱤ ᱟᱯᱮᱭᱟᱜ ᱠᱳᱱᱳ ᱯᱚᱭᱮᱱᱴ ᱚᱯᱷ ᱵᱷᱤᱭᱩ ᱛᱟᱦᱮᱱᱟ, ᱚᱱᱟ ᱦᱚᱸ ᱠᱚᱢᱮᱱᱴ ᱨᱮ ᱡᱟᱱᱟᱧ ᱯᱮ᱾ ᱟᱨ ᱚᱠᱚᱭ ᱫᱟᱫᱟ ᱠᱚ ᱵᱷᱟᱭ ᱠᱚ ᱡᱩᱫᱤ ᱧᱮᱞᱮᱫ ᱟᱯᱮ, ᱛᱚ ᱟᱯᱮ ᱦᱚᱸ ᱞᱟᱹᱭ ᱯᱮ, ᱟᱯᱮ ᱨᱤᱱ ᱵᱳᱱ ᱠᱚ ᱠᱤ ᱱᱚᱝᱠᱟᱭ ᱜᱮᱭᱟ ᱠᱚ? ᱢᱟ ᱥᱟᱞᱟᱜ ᱨᱚᱯᱚᱲ ᱨᱚᱯᱚᱲ ᱛᱮᱜᱮ ᱯᱟᱜᱽᱞᱤᱜ ᱜᱮᱭᱟ ᱠᱚ? ᱛᱚ ᱚᱱᱟ ᱦᱚᱸ ᱡᱟᱱᱟᱧ ᱯᱮ ᱠᱚᱢᱮᱱᱴ ᱨᱮ᱾ ᱥᱳᱱᱟ ᱫᱚ ᱠᱟᱹᱴᱤᱡ ᱡᱟᱹᱥᱛᱤ ᱜᱮ ᱞᱟᱹᱭᱮᱜᱼᱟ, ᱚᱱᱠᱟ ᱫᱚ ᱪᱮᱫ ᱦᱚᱸ ᱵᱟᱝᱟ᱾ ᱟᱨ ᱛᱮᱦᱮᱧ ᱞᱟᱹᱜᱤᱫ ᱫᱚ ᱱᱩᱱᱟᱹᱜ ᱜᱮ᱾ ᱟᱨ ᱱᱤᱛᱚᱜ ᱡᱚᱢ ᱵᱟᱲᱟ ᱠᱟᱛᱮ ᱡᱟᱹᱯᱤᱫ ᱦᱩᱭᱩᱜᱼᱟ, ᱛᱚ ᱱᱚᱣᱟ ᱵᱞᱚᱜ ᱟᱨ ᱵᱟᱝ ᱥᱮᱬᱟ ᱠᱤ᱾ ᱟᱨ ᱚᱠᱚᱭ ᱠᱚᱯᱮ ᱥᱟᱵᱥᱠᱨᱟᱭᱤᱵ ᱚᱞᱨᱮᱰᱤ ᱦᱩᱭ ᱠᱟᱜ ᱯᱮ, ᱛᱚ ᱟᱹᱰᱤ ᱟᱹᱰᱤ ᱥᱟᱨᱦᱟᱣ᱾ ᱟᱨ ᱚᱠᱚᱭ ᱠᱚᱯᱮ ᱱᱟᱣᱟ ᱜᱮ ᱦᱮᱡ ᱠᱟᱱᱟ ᱯᱮ ᱟᱹᱞᱤᱧᱟᱜ ᱱᱚᱣᱟ ᱵᱞᱚᱜ ᱛᱮ, ᱛᱚ ᱱᱤᱦᱟᱹᱛᱤ ᱥᱟᱵᱥᱠᱨᱟᱭᱤᱵ ᱛᱟᱵᱚᱱ ᱯᱮ᱾ ᱟᱨ ᱡᱩᱫᱤ ᱠᱩᱥᱤᱜ ᱠᱟᱱᱟ ᱯᱮ, ᱞᱟᱭᱤᱠ, ᱠᱚᱢᱮᱱᱴ, ᱥᱮᱭᱟᱨ ᱦᱚᱸ ᱥᱮᱭᱟᱨ ᱛᱟᱵᱚᱱ ᱯᱮ᱾ ᱢᱟ ᱛᱚᱵᱮ ᱥᱟᱹᱜᱩᱱ ᱧᱤᱫᱟᱹ, ᱟᱵᱟᱨ ᱱᱮᱠᱥᱴ ᱫᱮᱠᱷᱟᱜ ᱟᱵᱚᱱ ᱱᱮᱠᱥᱴ ᱵᱷᱤᱰᱤᱭᱳ ᱛᱮ᱾ ᱟᱨ ᱛᱮᱦᱮᱧ ᱥᱴᱟᱨᱴ ᱦᱚᱸ ᱤᱧ ᱥᱴᱟᱨᱴ ᱞᱮᱧ, ᱛᱚ ᱢᱩᱪᱟᱹᱫ ᱦᱚᱸ ᱤᱧ ᱜᱮ ᱢᱩᱪᱟᱹᱫ ᱤᱧ᱾ ᱥᱳᱱᱟ ᱫᱚ ᱛᱮᱦᱮᱧ ᱵᱟᱝ ᱦᱮᱡ ᱞᱮᱱᱟ, ᱛᱚ ᱴᱷᱤᱠ ᱜᱮᱭᱟ, ᱜᱟᱯᱟ ᱟᱵᱟᱨ ᱥᱳᱱᱟ ᱟᱹᱜᱩ ᱠᱟᱛᱮ ᱵᱟᱱᱟ ᱦᱚᱲ ᱛᱮ ᱥᱮᱴᱮᱨᱚᱜ ᱟᱹᱞᱤᱧ᱾ ᱡᱚᱛᱚ ᱦᱚᱲ ᱵᱮᱥ ᱛᱮ ᱱᱟᱯᱟᱭ ᱛᱮ ᱛᱟᱦᱮᱱ ᱯᱮ᱾ ᱢᱟ ᱮᱱᱠᱷᱟᱱ ᱡᱚᱦᱟᱨ, ᱴᱟᱴᱟ, ᱵᱟᱭ ᱵᱟᱭ᱾